ᱦᱟᱭ ᱨᱮ ᱥᱟᱞᱟ, ᱟᱹᱰᱤ ᱢᱚᱴᱟ ᱪᱮ ᱡᱷᱟᱹᱞᱤ ᱠᱟᱱ᱾ ᱦᱟᱹᱱᱤ ᱟᱹᱰᱤ ᱞᱟᱹᱴᱩ ᱠᱟᱱ ᱜᱮᱭᱟ᱾ ᱣᱟᱦ, ᱛᱮᱦᱮᱧ ᱫᱚ ᱟᱹᱰᱤ ᱡᱟᱛᱨᱟ ᱵᱮᱱᱟᱣ ᱮᱱᱟ᱾ ᱫᱟᱫᱟ ᱚᱱᱟ ᱵᱷᱤᱰᱤᱭᱳ ᱧᱮᱞ ᱠᱟᱜ ᱞᱮᱜᱮ᱾ ᱛᱚ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱧᱮᱞ ᱫᱟᱲᱮᱭᱟᱜ ᱠᱟᱱᱟ ᱯᱮ, ᱦᱟᱱᱮ ᱠᱟᱛᱮ ᱯᱩᱨᱟᱹ ᱜᱟᱡᱟᱲ, ᱟᱨ ᱦᱟᱱᱛᱮ ᱨᱮ ᱜᱟᱹᱰᱤ ᱞᱮ ᱛᱤᱸᱜᱩ ᱦᱚᱴᱚ ᱠᱟᱫᱟ᱾ ᱟᱨ ᱛᱮᱦᱮᱧ ᱫᱚᱞᱮ ᱦᱮᱡ ᱠᱟᱱᱟ ᱠᱩᱞᱟᱹᱭ ᱜᱚᱡ, ᱟᱨ ᱠᱩᱞᱟᱹᱭ ᱥᱮᱸᱫᱽᱨᱟ ᱞᱮ ᱦᱮᱡ ᱠᱟᱱᱟ᱾ ᱟᱨ ᱥᱮᱸᱫᱽᱨᱟ ᱞᱮ ᱦᱮᱡ ᱠᱟᱱᱟ᱾ ᱛᱚᱵᱮ ᱥᱮᱸᱫᱽᱨᱟ ᱦᱟᱸᱜ ᱤᱧ ᱩᱫᱩᱜ ᱟᱵᱚᱱᱟ ᱛᱤᱱᱟᱹᱜ ᱜᱟᱱ ᱞᱮ ᱜᱚᱡ ᱮᱫ ᱠᱚᱣᱟ, ᱡᱚᱛᱚ ᱧᱮᱞ ᱦᱚᱪᱚ ᱵᱚᱱᱟ᱾ ᱟᱨ ᱟᱞᱮᱨᱮᱱ ᱢᱮᱱᱟᱜ ᱠᱚᱣᱟ ᱟᱭᱢᱟ ᱰᱷᱮᱨ ᱦᱚᱲ, ᱟᱨ ᱧᱮᱞ ᱦᱚᱪᱚ ᱵᱚᱱᱟᱹᱧ ᱛᱤᱱᱟᱹᱜ ᱰᱷᱮᱨ ᱞᱮ ᱦᱮᱡ ᱠᱟᱱᱟ᱾ ᱢᱤᱫᱴᱮᱡ ᱞᱟᱦᱟᱣ ᱠᱟᱱ ᱛᱟᱞᱮᱭᱟ ᱱᱚᱛᱮ ᱨᱮ, ᱦᱟᱸᱰᱮ ᱞᱟᱦᱟᱣ ᱠᱟᱱᱟ, ᱟᱨᱦᱚᱸ ᱢᱮᱱᱟᱜ ᱠᱚᱣᱟ ᱦᱟᱱᱛᱮ ᱨᱮ ᱟᱭᱢᱟ ᱰᱷᱮᱨ᱾ ᱟᱨ ᱫᱮᱞᱟ ᱛᱚᱵᱮ ᱵᱚᱱ ᱧᱮᱞ ᱠᱟᱜ ᱜᱮ ᱪᱮᱫ ᱞᱮᱠᱟ ᱞᱮ ᱚᱰᱟᱣ ᱫᱟ, ᱠᱩᱞᱟᱹᱭ ᱡᱷᱟᱹᱞᱤ ᱪᱮᱫ ᱞᱮᱠᱟ ᱠᱚ ᱚᱰᱟᱣᱟ ᱟᱨ ᱪᱮᱫ ᱞᱮᱠᱟ ᱠᱚ ᱞᱟᱜᱟᱭᱟ, ᱡᱚᱛᱚᱧ ᱩᱫᱩᱜ ᱟᱵᱚᱱᱟ ᱪᱮᱫ ᱞᱮᱠᱟᱱᱟᱜ ᱡᱷᱟᱹᱞᱤ ᱠᱟᱱᱟ ᱟᱨ ᱪᱮᱫ ᱞᱮᱠᱟ ᱠᱚ ᱡᱷᱟᱹᱞᱤᱜ ᱠᱟᱱᱟ, ᱡᱚᱛᱚᱧ ᱧᱮᱞ ᱦᱚᱪᱚ ᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨᱤᱧ ᱧᱮᱞ ᱦᱚᱪᱚᱭᱮᱫ ᱵᱚᱱᱟ᱾ ᱫᱮᱞᱟ ᱛᱚᱵᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱛᱚ ᱱᱚᱜᱼᱚ ᱱᱚᱰᱮ ᱯᱮ ᱧᱮᱞ ᱧᱟᱢᱮᱫ ᱠᱚᱣᱟ, ᱵᱟᱨᱭᱟ ᱯᱮᱭᱟ ᱢᱮᱱᱟᱜ ᱠᱚ ᱛᱟᱞᱮᱭᱟ ᱡᱷᱟᱹᱞᱤ ᱥᱟᱵ ᱠᱟᱛᱮ᱾ ᱟᱨ ᱱᱤᱛᱚᱜ ᱞᱮ ᱚᱰᱟᱣᱟ ᱦᱟᱸᱜ ᱱᱚᱰᱮ᱾ ᱟᱨ ᱛᱚ ᱱᱩᱠᱩ ᱱᱚᱰᱮ ᱢᱮᱱᱟᱜ ᱠᱚᱣᱟ ᱛᱷᱚᱲᱟ ᱦᱚᱲ, ᱚᱸᱰᱮ ᱠᱚ ᱢᱮᱱ ᱫᱟᱠᱚ ᱥᱮ ᱠᱚ ᱡᱷᱚᱲᱟᱭᱟ᱾ ᱟᱨ ᱱᱚᱰᱮ ᱢᱮᱱᱟᱜ ᱠᱤᱱᱟ ᱟᱞᱮᱨᱮᱱ ᱥᱴᱟᱨ, ᱱᱚᱰᱮ ᱥᱴᱟᱨ ᱠᱤᱱ ᱚᱰᱟᱣ ᱛᱟᱞᱮᱭᱟ ᱦᱟᱸᱰᱮ ᱡᱷᱟᱹᱞᱤ, ᱧᱮᱞ ᱫᱟᱲᱮ ᱠᱤᱱ ᱜᱮᱭᱟ ᱯᱮ᱾ ᱱᱩᱠᱤᱱ ᱫᱚ ᱵᱟᱝ ᱯᱩᱨᱟᱹ ᱥᱴᱟᱨ ᱠᱟᱱᱟ ᱠᱤᱱ ᱱᱚᱣᱟ ᱠᱚᱨᱮᱱ ᱫᱚ, ᱟᱹᱰᱤ ᱠᱷᱟᱛᱟᱨᱱᱟᱠ ᱥᱴᱟᱨ᱾ ᱧᱮᱞ ᱢᱮ, ᱪᱟᱸᱫᱚᱭ ᱨᱟᱠᱟᱵᱚᱜ ᱠᱟᱱᱟ ᱦᱟᱱᱮ, ᱥᱮᱛᱟᱜ ᱛᱚᱨᱟ ᱨᱮᱞᱮ ᱦᱮᱡ ᱠᱟᱱᱟ᱾ ᱟᱨ ᱱᱤᱛᱚᱜ ᱱᱚᱜᱼᱚᱭ ᱱᱚᱝᱠᱟ ᱠᱟᱛᱮ ᱠᱚ ᱚᱰᱟᱣᱟ ᱥᱟᱱ ᱫᱟ᱾ ᱚᱰᱟᱣ ᱵᱟᱞᱟ ᱟᱞᱮᱨᱮᱱ ᱥᱴᱟᱨ ᱱᱩᱠᱤᱱ ᱢᱮᱱᱟᱜ ᱠᱤᱱᱟ, ᱢᱤᱫᱴᱮᱱ ᱱᱩᱭᱴᱟᱜ ᱫᱟᱫᱟ ᱢᱮᱱᱟᱭᱟ ᱟᱨ ᱢᱤᱫᱴᱮᱱ ᱱᱚᱰᱮ ᱢᱮᱱᱟᱭᱟ᱾ ᱛᱚ ᱱᱚᱜᱼᱚ ᱱᱚᱝᱠᱟ ᱵᱚᱭᱦᱟ ᱠᱚ ᱚᱰᱟᱣ ᱛᱟᱵᱚᱱ ᱯᱮ, ᱟᱹᱰᱤ ᱢᱚᱡᱽ ᱚᱱᱠᱟ ᱚᱰᱟᱣ ᱦᱩᱭᱩᱜ ᱠᱟᱱᱟ᱾ ᱟᱨ ᱱᱚᱰᱮ ᱢᱤᱫᱴᱮᱱ ᱥᱴᱟᱨ ᱱᱚᱰᱮ, ᱟᱨ ᱱᱚᱜᱼᱚ ᱱᱚᱰᱮ ᱞᱮ ᱞᱟᱜᱟᱣ ᱞᱟᱹᱜᱤᱫ᱾ ᱱᱚᱜᱼᱚᱭ ᱪᱟᱸᱫᱚᱭ ᱨᱟᱠᱟᱵᱚᱜ ᱠᱟᱱᱟ, ᱱᱤᱛᱚᱜ ᱞᱮ ᱚᱰᱟᱣ ᱞᱮ ᱮᱦᱚᱵᱚᱜ ᱠᱟᱱᱟ᱾ ᱱᱚᱜᱼᱚ ᱱᱚᱝᱠᱟᱱᱟᱜ ᱡᱷᱟᱹᱞᱤ ᱠᱟᱱ ᱛᱟᱞᱮᱭᱟ᱾ ᱟᱨ ᱱᱚᱝᱠᱟᱱᱟᱜ ᱡᱷᱟᱹᱞᱤ ᱛᱮᱜᱮ ᱟᱹᱰᱤ ᱢᱚᱡᱽ ᱠᱚ ᱡᱷᱟᱹᱞᱤᱭᱟ᱾ ᱟᱨ ᱱᱩᱠᱩ ᱦᱟᱹᱠᱩ ᱚᱸᱰᱮ ᱛᱮᱞᱮ ᱞᱟᱜᱟᱣ ᱵᱚᱱᱟ᱾ ᱟᱨ ᱱᱤᱛᱚᱜ ᱞᱮ ᱪᱟᱞᱟᱜᱼᱟ ᱞᱟᱜᱟᱣ ᱞᱟᱹᱜᱤᱫ ᱛᱮ᱾ ᱱᱚᱜᱼᱚᱭ ᱚᱰᱟᱣ ᱨᱮᱰᱤ ᱦᱩᱭᱱᱟ᱾ ᱚᱰᱟᱣ ᱨᱮᱰᱤ ᱠᱮᱫᱟᱞᱮ᱾ ᱩᱱᱠᱩ ᱚᱸᱰᱮ ᱦᱚᱲ ᱢᱮᱱᱟᱜ ᱠᱚ ᱛᱟᱞᱮᱭᱟ, ᱱᱩᱠᱩ ᱱᱚᱸᱰᱮ ᱦᱚᱲ ᱢᱮᱱᱟᱜ ᱠᱚ ᱛᱟᱞᱮᱭᱟ᱾ ᱟᱨ ᱱᱤᱛᱚᱜ ᱫᱚᱞᱮ ᱞᱟᱜᱟᱣ ᱞᱮ ᱪᱟᱞᱟᱜᱼᱟ᱾ ᱛᱚ ᱱᱚᱸᱰᱮ ᱞᱮ ᱚᱰᱟᱣ ᱠᱮᱫᱟ, ᱧᱮᱞ ᱫᱟᱲᱮᱭᱟᱜ ᱠᱟᱱᱟ ᱯᱮ, ᱱᱚᱸᱰᱮ ᱞᱮ ᱚᱰᱟᱣ ᱠᱮᱫᱟ ᱱᱚᱸᱰᱮ᱾ ᱟᱨ ᱱᱤᱛᱚᱜ ᱫᱚᱞᱮ ᱞᱟᱜᱟᱭᱟ ᱦᱟᱸᱜ᱾ ᱟᱨ ᱦᱟᱸᱰᱮ ᱢᱤᱫᱴᱮᱡ ᱠᱤᱱ ᱚᱰᱟᱣ ᱮᱫᱟ ᱢᱤᱫᱴᱮᱡ ᱡᱷᱟᱹᱞᱤ᱾ ᱟᱨ ᱤᱥᱠᱮ ᱵᱟᱫ ᱦᱟᱸᱰᱮ ᱠᱚ ᱫᱩᱲᱩᱵ ᱵᱟᱲᱟ ᱟᱠᱟᱱ ᱛᱟᱞᱮᱭᱟ᱾ ᱦᱟᱸᱰᱮ ᱱᱤᱛᱚᱜ ᱞᱮ ᱮᱦᱚᱵᱚᱜ ᱞᱟᱹᱜᱤᱫ ᱚᱰᱟᱣ᱾ ᱟᱨ ᱪᱟᱸᱫᱚ ᱯᱮ ᱧᱮᱞ ᱫᱟᱲᱮᱭᱟᱭ ᱠᱟᱱ ᱜᱮᱭᱟ, ᱟᱨ ᱦᱟᱸᱰᱮ ᱪᱟᱸᱫᱚ ᱨᱟᱠᱟᱵᱚᱜ ᱠᱟᱱᱟᱭ᱾ ᱟᱨ ᱱᱤᱛᱚᱜ ᱫᱚ ᱚᱰᱟᱣ ᱞᱮ ᱥᱟᱹᱨᱤ ᱠᱮᱫᱟ᱾ ᱱᱚᱰᱮ ᱟᱞᱮ ᱨᱮᱱ ᱞᱟᱜᱟ ᱵᱟᱞᱟ᱾ ᱫᱮᱞᱟ ᱛᱚ ᱩᱥᱟᱹᱨᱟ ᱫᱮᱞᱟ᱾ ᱫᱮᱞᱟ, ᱫᱮᱞᱟ, ᱞᱟᱜᱟ ᱫᱮᱞᱟ᱾ ᱱᱚᱜᱼᱚᱭ ᱢᱚᱲᱟ ᱨᱮ ᱟᱞᱮ ᱱᱤᱛᱚᱜ ᱫᱚ ᱡᱷᱚᱲᱟᱭ ᱫᱟᱞᱮ, ᱪᱮᱫ ᱠᱚᱞᱮ ᱡᱷᱚᱲᱟᱭ ᱫᱟ ᱧᱮᱞ ᱞᱮᱯᱮ ᱦᱟᱸᱜ᱾ ᱥᱚᱢᱚᱭ ᱟᱹᱰᱤ ᱠᱚᱢ ᱜᱮᱭᱟ, ᱠᱤᱢᱛᱤ ᱥᱚᱢᱚᱭ ᱠᱟᱱᱟ᱾ ᱚᱸᱰᱮ ᱪᱟᱸᱫᱚᱭ ᱨᱟᱠᱟᱵᱚᱜ ᱠᱟᱱᱟ, ᱟᱨ ᱱᱤᱛᱚᱜ ᱞᱮ ᱦᱮᱡ ᱟᱠᱟᱱᱟ ᱟᱨ ᱮᱦᱚᱵᱚᱜ ᱠᱟᱱᱟᱞᱮ ᱱᱤᱛᱚᱜ ᱞᱟᱜᱟ᱾ ᱛᱚ ᱱᱟᱱᱛᱮ ᱠᱷᱚᱱ ᱞᱮ ᱞᱟᱜᱟᱭᱫᱟ᱾ ᱱᱚᱜᱼᱚᱭ ᱪᱟᱸᱫᱚ ᱯᱮ ᱧᱮᱞ ᱫᱟᱲᱮᱭᱟᱜ ᱠᱟᱱᱟ, ᱱᱤᱛᱚᱜ ᱨᱟᱠᱟᱵᱚᱜ ᱠᱟᱱᱟᱭ᱾ ᱟᱨ ᱟᱹᱰᱤ ᱴᱟᱭᱤᱢ ᱢᱮᱱᱟᱜ ᱛᱚ ᱞᱟᱜᱟ ᱞᱟᱹᱜᱤᱫ ᱵᱚᱞᱮ᱾ ᱠᱤᱢᱛᱤ ᱜᱮᱭᱟ ᱥᱮ ᱵᱟᱝ ᱨᱚᱵᱤᱱ? ᱟᱨ ᱱᱩᱭ ᱢᱚᱰᱷᱟᱣ ᱠᱟᱱ ᱛᱟᱞᱮᱭᱟ ᱞᱟᱜᱟ ᱞᱟᱹᱜᱤᱫ᱾ ᱧᱮᱞ ᱦᱚᱪᱚ ᱵᱚᱱᱟᱹᱧ ᱵᱟᱹᱲᱤ ᱦᱚᱸ᱾ ᱟᱯᱮ ᱦᱚᱸ ᱱᱚᱝᱠᱟ ᱜᱮ ᱚᱰᱟᱣ ᱯᱮ ᱟᱨ ᱠᱚᱴᱷᱤᱱ ᱜᱚᱡ ᱯᱮ ᱮᱠᱫᱚᱢ ᱠᱟᱡᱟᱠ᱾ ᱵᱟᱠᱚ ᱧᱟᱢᱚᱜ ᱨᱮᱦᱚᱸ ᱜᱚᱡ ᱯᱮ᱾ ᱞᱟᱭᱤᱱ ᱱᱟᱞᱮ ᱱᱚᱰᱮ ᱟᱨ ᱞᱮ ᱞᱟᱜᱟᱣᱮᱫᱟ᱾ ᱧᱮᱞ ᱫᱟᱲᱮᱭᱟᱜ ᱠᱟᱱᱟ ᱯᱮ᱾ ᱵᱤᱲᱤ ᱦᱤᱨᱤᱡ ᱮᱱᱟ ᱵᱟᱝ? ᱵᱤᱲᱤ᱾ ᱢᱟᱭᱟ, ᱯᱟᱥᱟᱣ ᱚᱰᱮ ᱠᱟᱹᱱᱟᱹᱧ᱾ ᱱᱚᱰᱮ ᱞᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱦᱟᱨᱚᱱ ᱠᱟᱛᱮ᱾ ᱦᱟᱨᱤ ᱨᱮ ᱥᱟᱞᱟ᱾ ᱱᱚᱰᱮ ᱱᱩᱠᱩ ᱯᱮ ᱧᱮᱞᱮᱫ ᱠᱚᱣᱟ ᱱᱩᱠᱩ᱾ ᱦᱳᱭ, ᱦᱳᱭ, ᱦᱳᱭ᱾ ᱦᱳᱭ, ᱦᱳᱭ᱾ ᱦᱳᱭ, ᱦᱳᱭ᱾ ᱦᱳᱭ, ᱦᱳᱭ᱾ ᱦᱳᱭ᱾ ᱦᱮᱸ? ᱩᱱᱤ ᱚᱛᱟ ᱠᱟᱫᱮᱭᱟ ᱡᱤ᱾ ᱚᱛᱟ ᱠᱟᱫᱮᱭᱟ ᱩᱱᱠᱩ᱾